ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱥᱤᱠᱷᱟᱹᱣᱱᱟ ᱪᱮᱱᱮᱞ, ᱟᱨ ᱚᱱᱟ ᱥᱩᱨ ᱨᱮ ᱜᱷᱟᱱᱴᱤ ᱦᱚᱸ ᱫᱟᱵᱟᱣ ᱛᱟᱨᱟᱭ ᱛᱟᱵᱚᱱ ᱯᱮ, ᱡᱟᱛᱮ ᱡᱮᱢᱚᱱ ᱱᱚᱣᱟ ᱪᱮᱱᱮᱞ ᱠᱷᱚᱱ ᱡᱟᱦᱟᱱ ᱵᱷᱤᱰᱤᱭᱳ ᱜᱮ ᱟᱯᱞᱳᱰᱚᱜ, ᱛᱚᱵᱮ ᱟᱯᱮ ᱥᱩᱨ ᱛᱮ ᱡᱚᱛᱚ ᱠᱷᱚᱱ ᱢᱟᱲᱟᱝ ᱨᱮ ᱥᱮᱴᱮᱨᱚᱜ᱾ ᱡᱚᱦᱟᱨ ᱜᱮ, ᱥᱟᱱᱛᱟᱞᱤ ᱥᱤᱠᱷᱟᱹᱣᱱᱟ ᱪᱮᱱᱮᱞ ᱠᱷᱚᱱ ᱤᱧ ᱜᱮ ᱢᱮᱛᱷᱤᱭᱩ ᱢᱩᱨᱢᱩ, ᱟᱨ ᱟᱯᱮ ᱠᱚ ᱤᱧᱟᱹᱜ ᱪᱮᱱᱮᱞ ᱨᱮ ᱡᱚᱛᱚ ᱦᱚᱲ ᱜᱤᱧ ᱟᱛᱟᱝ ᱫᱟᱨᱟᱢᱮᱫ ᱯᱮᱭᱟ᱾ ᱟᱫᱚ ᱛᱤᱦᱤᱧ ᱫᱚ ᱢᱟᱨᱮ ᱢᱳᱵᱟᱭᱤᱞ ᱨᱮᱭᱟᱜ ᱵᱚᱱ ᱜᱟᱞᱢᱟᱨᱟᱜᱼᱟ, ᱚᱠᱟ ᱠᱚᱫᱚ ᱢᱳᱵᱟᱭᱤᱞ ᱵᱟᱹᱲᱤᱡ ᱟᱠᱟᱱ ᱥᱮ ᱚᱠᱟ ᱠᱚ ᱢᱳᱵᱟᱭᱤᱞ ᱵᱟᱹᱲᱤᱡ ᱠᱟᱛᱮ ᱚᱲᱟᱜ ᱨᱮᱯᱮ ᱫᱚᱦᱚ ᱛᱷᱤᱨ ᱠᱟᱜ, ᱵᱟᱯᱮ ᱤᱭᱩᱡᱮᱫ ᱠᱟᱱ, ᱚᱱᱟ ᱠᱚ ᱪᱮᱫ ᱤᱭᱩᱡᱽ ᱨᱮ ᱦᱤᱡᱩᱜᱼᱟ, ᱪᱮᱫ ᱯᱮ ᱪᱤᱠᱟ ᱞᱮᱠᱷᱟᱱ ᱚᱱᱟ ᱛᱮᱫᱚ ᱡᱩᱛᱩᱜᱼᱟ, ᱚᱱᱟ ᱮᱢᱚᱱ ᱫᱚᱦᱚ ᱜᱤᱰᱤ ᱵᱚᱫᱚᱞ ᱪᱮᱫ ᱯᱮ ᱪᱤᱠᱟ ᱞᱮᱠᱷᱟᱱ ᱚᱱᱟ ᱫᱚ ᱢᱚᱡᱽ ᱦᱩᱭᱩᱜᱼᱟ, ᱚᱱᱟᱜᱮ ᱛᱚᱵᱮ ᱛᱮᱦᱮᱧᱟᱜ ᱵᱷᱤᱰᱤᱭᱳ ᱨᱮᱫᱚᱧ ᱞᱟᱹᱭ ᱵᱩᱡᱷᱟᱹᱣ ᱯᱮᱭᱟ᱾ ᱛᱚ ᱫᱮᱞᱟ ᱵᱷᱤᱰᱤᱭᱳ ᱫᱚᱵᱚᱱ ᱮᱦᱚᱵ ᱠᱟᱜ ᱞᱮᱜᱮ᱾ ᱛᱚᱵᱮ ᱯᱮ ᱧᱮᱞ ᱫᱟᱲᱮᱭᱟᱜᱼᱟ, ᱤᱧ ᱴᱷᱮᱡ ᱫᱚ ᱱᱚᱜᱼᱚᱭ ᱯᱩᱱᱭᱟ ᱢᱳᱵᱟᱭᱤᱞ ᱢᱮᱱᱟᱜᱼᱟ, ᱚᱠᱟ ᱠᱚᱫᱚ ᱵᱟᱹᱲᱤᱡ ᱜᱮᱭᱟ ᱡᱚᱛᱚ ᱜᱮ᱾ ᱢᱚᱡᱽ ᱵᱟᱭ ᱠᱟᱹᱢᱤᱭᱟ, ᱢᱮᱱᱠᱷᱟᱱ ᱛᱷᱚᱲᱟ ᱫᱤᱱ ᱞᱟᱦᱟ ᱫᱚᱭ ᱠᱟᱹᱢᱤᱭᱮᱫ ᱠᱟᱱ ᱛᱟᱦᱮᱱᱟ ᱡᱚᱛᱚ ᱜᱮ ᱢᱚᱡᱽ ᱜᱮ, ᱠᱷᱟᱹᱞᱤ ᱰᱤᱥᱯᱞᱮ ᱛᱮᱫ ᱵᱟᱹᱲᱤᱡ ᱜᱮᱭᱟ᱾ ᱟᱫᱚᱢᱟᱜ ᱫᱚ ᱰᱤᱥᱯᱞᱮ ᱵᱟᱹᱲᱤᱡ ᱜᱮᱭᱟ, ᱟᱫᱚᱢᱟᱜ ᱫᱚ ᱪᱮᱫ ᱠᱚ ᱢᱮᱛᱟᱜᱼᱟ, ᱵᱮᱴᱨᱤ ᱯᱤᱱ ᱵᱟᱹᱱᱩᱜᱼᱟ, ᱟᱫᱚᱢᱟᱜ ᱫᱚ ᱥᱤᱢ ᱯᱤᱱ ᱵᱟᱹᱱᱩᱜᱼᱟ᱾ ᱢᱮᱱᱠᱷᱟᱱ ᱮᱱ ᱨᱮᱦᱚᱸ ᱱᱚᱣᱟ ᱫᱚ ᱤᱧ ᱪᱮᱫ ᱞᱮᱠᱟᱧ ᱪᱟᱞᱟᱣᱮᱫ ᱠᱟᱱ ᱛᱟᱦᱮᱱᱟ ᱚᱱᱟᱧ ᱞᱟᱹᱭ ᱟᱯᱮᱭᱟ᱾ ᱥᱚᱢᱚᱭ ᱨᱮ ᱟᱞᱮ ᱥᱮᱫ ᱨᱮᱫᱚ ᱠᱟᱨᱮᱱᱴ ᱵᱟᱝ ᱛᱟᱦᱮᱱᱟ, ᱠᱟᱨᱮᱱᱴ ᱵᱟᱝ ᱛᱟᱦᱮᱱᱟ ᱟᱨ ᱧᱩᱛ ᱨᱮ ᱠᱟᱹᱢᱤ ᱦᱩᱭᱩᱜᱼᱟ᱾ ᱛᱚᱵᱮ ᱱᱮᱛᱟᱨᱟᱜ ᱫᱤᱱ ᱨᱮᱢᱟ ᱡᱟᱹᱥᱛᱤ ᱞᱟᱞᱴᱮᱱ ᱦᱚᱸ ᱵᱟᱠᱚ ᱤᱭᱩᱡᱽ ᱮᱫᱟ, ᱪᱮᱫ ᱦᱚᱸ ᱵᱟᱝ, ᱫᱤᱣᱟᱹ ᱦᱚᱸ ᱡᱟᱹᱥᱛᱤ ᱵᱟᱠᱚ ᱤᱭᱩᱡᱽ ᱮᱫᱟ, ᱪᱮᱫᱟᱜ ᱪᱮ ᱟᱞᱮᱭᱟᱜ ᱡᱟᱭᱜᱟ ᱨᱮᱫᱚ ᱚᱠᱟᱨᱮ ᱢᱮᱱᱟᱜᱼᱟ ᱚᱸᱰᱮ ᱫᱚ ᱠᱟᱨᱮᱱᱴ ᱛᱟᱦᱮᱱᱟ ᱟᱹᱰᱤ ᱠᱟᱡᱟᱠ, ᱢᱮᱱᱠᱷᱟᱱ ᱡᱟᱹᱯᱩᱫ ᱚᱠᱛᱮ ᱟᱞᱮ ᱫᱚᱞᱮ ᱠᱚᱥᱴᱚᱜ ᱜᱮᱭᱟ, ᱪᱮᱫᱟᱜ ᱥᱮ ᱡᱟᱹᱯᱩᱫ ᱚᱠᱛᱮ ᱫᱚ ᱞᱟᱭᱤᱱ ᱢᱚᱡᱽ ᱛᱮ ᱵᱟᱝ ᱛᱟᱦᱮᱱᱟ, ᱜᱷᱟᱱᱮ ᱜᱷᱟᱱᱮ ᱥᱮᱱᱚᱜᱼᱟ ᱦᱤᱡᱩᱜᱼᱟ᱾ ᱚᱱᱟ ᱤᱭᱟᱹᱛᱮ ᱤᱧ ᱫᱚ ᱦᱚᱸᱜᱼᱚ ᱱᱚᱣᱟ ᱠᱚ ᱢᱳᱵᱟᱭᱤᱞ ᱫᱚ ᱪᱮᱫ ᱤᱧ ᱪᱤᱠᱟᱹᱭᱮᱫ ᱠᱟᱱ ᱛᱟᱦᱮᱱᱟ, ᱱᱚᱣᱟ ᱴᱚᱥ ᱚᱠᱟ ᱛᱟᱦᱮᱸ ᱠᱟᱱᱟ, ᱢᱮᱱᱟᱜ ᱜᱮᱭᱟ, ᱢᱚᱡᱽ ᱜᱮ ᱠᱟᱹᱢᱤᱭᱟ᱾ ᱱᱚᱣᱟ ᱠᱚ ᱴᱚᱥ ᱤᱧ ᱫᱚ ᱢᱳᱵᱟᱭᱤᱞ ᱡᱟᱦᱟᱸ ᱞᱮᱠᱟᱛᱤᱧ ᱚᱱᱮᱫ ᱠᱟᱱ ᱛᱟᱦᱮᱱᱟ, ᱟᱨ ᱢᱳᱵᱟᱭᱤᱞ ᱚᱱ ᱠᱟᱛᱮᱫ ᱞᱚᱠ ᱤᱧ ᱠᱷᱩᱞᱟᱹᱣᱮᱫ ᱠᱟᱱ ᱛᱟᱦᱮᱱᱟ᱾ ᱞᱚᱠ ᱫᱚ ᱱᱚᱣᱟ ᱪᱚᱴ ᱨᱮᱱᱟᱜ ᱟᱨ ᱱᱚᱣᱟ ᱥᱴᱟᱨ ᱛᱮ ᱠᱷᱩᱞᱟᱹᱜᱼᱟ, ᱥᱮ ᱳᱠᱮ ᱟᱨ ᱱᱚᱣᱟ ᱥᱴᱟᱨ ᱛᱮ ᱠᱷᱩᱞᱟᱹᱜᱼᱟ᱾ ᱛᱚᱵᱮ ᱚᱱᱟ ᱠᱷᱩᱞᱟᱹᱣ ᱠᱟᱛᱮᱫ ᱪᱮᱫ ᱤᱧ ᱪᱤᱠᱟᱹᱭᱟ, ᱤᱧ ᱫᱚ ᱴᱚᱨᱪ ᱤᱧ ᱡᱩᱞᱟ᱾ ᱡᱤᱨᱳᱧ ᱫᱟᱵᱟᱣ ᱠᱟᱜ ᱠᱷᱟᱡ ᱟᱹᱰᱤ ᱜᱷᱟᱹᱲᱤᱡ ᱟᱡᱛᱮ ᱴᱚᱨᱪ ᱡᱩᱞᱩᱜᱼᱟ, ᱱᱚᱝᱠᱟ ᱟᱢᱫᱟ ᱛᱮᱜᱮ, ᱢᱮᱱᱠᱷᱟᱱ ᱰᱤᱥᱯᱞᱮ ᱫᱚ ᱪᱮᱫ ᱦᱚᱸ ᱵᱟᱭ ᱠᱟᱹᱢᱤᱭᱟ᱾ ᱛᱚ ᱚᱱᱠᱟᱛᱮ ᱤᱧ ᱫᱚ ᱱᱚᱣᱟ ᱠᱚ ᱢᱳᱵᱟᱭᱤᱞ ᱤᱧ ᱪᱟᱞᱟᱣᱮᱫ ᱠᱟᱱ ᱛᱟᱦᱮᱱᱟ ᱚᱠᱟ ᱥᱚᱢᱚᱭ ᱫᱚ᱾ ᱟᱨ ᱤᱧ ᱪᱮᱫ ᱤᱧ ᱪᱤᱠᱟᱹᱭᱮᱫ ᱠᱟᱱ ᱛᱟᱦᱮᱱᱟ, ᱞᱟᱦᱟ ᱨᱮᱢᱟᱧ ᱵᱟᱰᱟᱭ ᱜᱮᱭᱟ ᱡᱮ ᱥᱚᱨᱴᱠᱟᱴ ᱛᱮ ᱨᱮᱰᱤᱭᱳ ᱚᱠᱟ ᱴᱷᱮᱡ ᱧᱟᱢᱚᱜᱼᱟ, ᱨᱮᱰᱤᱭᱳ ᱚᱠᱟ ᱴᱷᱮᱡ ᱧᱟᱢᱚᱜᱼᱟ, ᱚᱱᱟ ᱢᱟ ᱥᱚᱨᱴ ᱤᱧ ᱵᱟᱰᱟᱭᱟ᱾ ᱱᱚᱣᱟ ᱪᱚᱴ ᱨᱮᱱᱟᱜ ᱟᱨ ᱠᱷᱟᱡ ᱱᱚᱣᱟᱴᱟᱜ ᱨᱮ ᱛᱟᱦᱮᱱᱟ ᱨᱮᱰᱤᱭᱳ ᱟᱫᱚᱢ ᱟᱫᱚᱢ ᱢᱳᱵᱟᱭᱤᱞ ᱨᱮᱫᱚ᱾ ᱛᱚᱵᱮ ᱪᱮᱫ ᱤᱧ ᱪᱤᱠᱟᱹᱭᱮᱫ ᱠᱟᱱ ᱛᱟᱦᱮᱱᱟ, ᱚᱱᱟᱹᱧ ᱟᱨ ᱤᱧ ᱫᱚ ᱚᱱ ᱠᱟᱛᱮᱫ ᱤᱭᱟᱨᱯᱷᱳᱱᱤᱧ ᱜᱩᱛᱩᱣᱟᱜᱼᱟ ᱟᱨ ᱤᱧ ᱫᱚ ᱚᱱᱟ ᱨᱮᱰᱤᱭᱳ ᱟᱢᱫᱟᱡᱽ ᱛᱮᱧ ᱚᱛᱟ ᱧᱟᱢ ᱠᱟᱛᱮᱫ ᱚᱱᱟ ᱨᱮᱰᱤᱭᱳ ᱜᱤᱧ ᱪᱟᱹᱞᱩᱭᱟ᱾ ᱪᱮᱫᱟᱜ ᱥᱮ ᱟᱞᱮ ᱫᱚ ᱵᱷᱩᱴᱟᱱ ᱥᱩᱨ ᱨᱮ ᱚᱲᱟᱜ ᱛᱟᱞᱮ ᱟᱨ ᱵᱷᱩᱴᱟᱱ ᱠᱷᱚᱡ ᱟᱹᱰᱤ ᱢᱚᱡᱽ ᱥᱤᱜᱽᱱᱮᱞ ᱞᱮ ᱧᱟᱢᱟ ᱱᱮᱯᱟᱞ ᱥᱮᱨᱮᱧ ᱟᱨ ᱵᱷᱩᱴᱤᱭᱟᱹ ᱥᱮᱨᱮᱧ ᱨᱮᱭᱟᱜ᱾ ᱚᱱᱟ ᱨᱮᱰᱤᱭᱳ ᱜᱮ ᱤᱧ ᱫᱚᱧ ᱟᱸᱡᱚᱢ ᱵᱟᱲᱟᱭᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱫᱚ ᱵᱮᱴᱨᱤ ᱚᱠᱟ ᱵᱟᱲᱟᱭᱮᱱ ᱪᱚᱝ, ᱤᱧ ᱢᱟ ᱵᱟᱹᱧ ᱛᱟᱦᱮᱸ ᱠᱟᱱᱟ ᱚᱲᱟᱜ ᱨᱮᱦᱚᱸ ᱛᱷᱚᱲᱟ ᱫᱤᱱ ᱞᱟᱦᱟ ᱢᱟ, ᱵᱮᱴᱨᱤ ᱠᱚ ᱚᱠᱟ ᱪᱟᱵᱟᱭᱮᱱ ᱪᱚᱝ᱾ ᱚᱱᱟ ᱤᱭᱟᱹᱛᱮ ᱵᱮᱴᱨᱤ ᱠᱚ ᱵᱟᱹᱱᱩᱜ ᱤᱭᱟᱹᱛᱮ ᱵᱟᱹᱧ ᱠᱟᱹᱢᱤᱭᱮᱫᱟ, ᱱᱚᱣᱟ ᱠᱚᱨᱮ ᱫᱚ ᱵᱟᱝ ᱠᱟᱹᱢᱤᱜ ᱠᱟᱱᱟ᱾ ᱢᱮᱱᱠᱷᱟᱱ ᱵᱮᱴᱨᱤ ᱛᱟᱦᱮᱸ ᱥᱚᱢᱚᱭ ᱫᱚ ᱤᱧ ᱫᱚ ᱱᱚᱣᱟ ᱠᱚᱧ ᱪᱤᱠᱟᱹᱭᱮᱫ ᱠᱟᱱ ᱛᱟᱦᱮᱱᱟ᱾ ᱡᱩᱫᱤ ᱟᱯᱮ ᱚᱲᱟᱜ ᱨᱮᱦᱚᱸ ᱱᱚᱝᱠᱟ ᱢᱮᱱᱟᱜ ᱠᱷᱟᱡ ᱢᱳᱵᱟᱭᱤᱞ, ᱵᱟᱹᱲᱤᱡ ᱵᱟᱹᱲᱤᱡ ᱢᱳᱵᱟᱭᱤᱞ ᱢᱮᱱᱟᱜ ᱠᱷᱟᱡ ᱥᱮ ᱵᱟᱯᱮ ᱤᱭᱩᱡᱮᱫ ᱠᱟᱱ ᱚᱠᱟ ᱫᱚ, ᱟᱯᱮ ᱚᱱᱟ ᱠᱚ ᱤᱭᱩᱡᱽ ᱨᱮᱯᱮ ᱥᱮᱱ, ᱟᱯᱮ ᱫᱚ ᱚᱱᱟ ᱠᱚ ᱤᱭᱩᱡᱽ ᱨᱮ, ᱴᱚᱨᱪ ᱨᱮᱯᱮ ᱤᱭᱩᱡᱽ ᱫᱟᱲᱮᱭᱟᱜᱼᱟ, ᱨᱮᱰᱤᱭᱳ ᱨᱮ ᱥᱮ ᱢᱤᱭᱩᱡᱤᱠ ᱯᱞᱮᱭᱟᱨ ᱦᱚᱸ᱾ ᱚᱠᱚᱭ ᱫᱚ ᱟᱫᱚᱢᱟᱜ ᱫᱚ ᱳᱠᱮ ᱫᱟᱵᱟᱣ ᱞᱮᱠᱷᱟᱡ ᱜᱮ ᱛᱟᱞᱟ ᱨᱮᱜᱮ ᱢᱤᱭᱩᱡᱤᱠ ᱯᱞᱮᱭᱟᱨ ᱛᱟᱦᱮᱱᱟ᱾ ᱛᱚ ᱢᱮᱢᱳᱨᱤ ᱵᱷᱚᱨᱟᱣ ᱠᱟᱛᱮ ᱟᱯᱮ ᱫᱚ ᱢᱤᱭᱩᱡᱤᱠ ᱯᱞᱮᱭᱟᱨ ᱯᱮ ᱚᱱ ᱫᱟᱲᱮᱭᱟᱜᱼᱟ᱾ ᱚᱱᱟᱜᱮ᱾ ᱢᱮᱱᱠᱷᱟᱱ ᱟᱹᱵᱤ ᱡᱟᱹᱵᱤ ᱫᱚ ᱮᱱ ᱨᱮᱦᱚᱸ ᱟᱞᱚᱯᱮ ᱜᱤᱰᱤ ᱠᱟᱜᱼᱟ ᱱᱚᱣᱟ ᱫᱚ᱾ ᱪᱮᱫᱟᱜ ᱥᱮ ᱟᱵᱚ ᱠᱷᱚᱡ ᱦᱤᱡᱩᱜ ᱠᱟᱱ ᱟᱨᱦᱚᱸ ᱡᱮᱱᱟᱨᱮᱥᱚᱱ ᱩᱱᱠᱩ ᱫᱚ ᱠᱚᱥᱴᱚᱜᱼᱟ᱾ ᱪᱮᱫᱟᱜ ᱡᱮ ᱦᱟᱥᱟ ᱵᱷᱤᱛᱨᱤ ᱨᱮ ᱱᱚᱣᱟ ᱫᱚ ᱯᱞᱟᱥᱴᱤᱠ ᱡᱤᱱᱤᱥ ᱠᱟᱱᱟ, ᱚᱱᱟ ᱫᱚ ᱵᱟᱝ ᱢᱮᱥᱟᱞᱚᱜᱼᱟ, ᱵᱚᱪᱷᱚᱨ ᱞᱟᱜᱟᱜᱼᱟ ᱯᱞᱟᱥᱴᱤᱠ ᱡᱤᱱᱤᱥ ᱟᱨ ᱢᱮᱴᱟᱞ ᱡᱤᱱᱤᱥ ᱫᱚ᱾ ᱢᱮᱱᱠᱷᱟᱱ ᱩᱱᱠᱩᱣᱟᱜ ᱛᱤᱱ ᱨᱮ ᱩᱱᱠᱩᱣᱟᱜ ᱡᱮᱱᱟᱨᱮᱥᱚᱱ ᱦᱤᱡᱩᱜᱼᱟ, ᱛᱚ ᱩᱱᱠᱩ ᱫᱚᱠᱚ ᱟᱹᱰᱤ ᱠᱚ ᱠᱚᱥᱴᱚᱜᱼᱟ ᱱᱚᱣᱟ ᱠᱚ ᱡᱤᱱᱤᱥ ᱡᱩᱫᱤ ᱯᱞᱟᱥᱴᱤᱠ ᱦᱟᱥᱟ ᱛᱩᱞᱩᱡ ᱢᱤᱞᱟᱹᱣ ᱞᱮᱱᱠᱷᱟᱡ ᱫᱚ᱾ ᱚᱱᱟ ᱤᱭᱟᱹᱛᱮ ᱫᱟᱭᱟ ᱠᱟᱛᱮᱧ ᱢᱮᱛᱟ ᱯᱮ ᱠᱟᱱᱟ, ᱱᱤᱛ ᱛᱤᱱ ᱫᱷᱟᱹᱵᱤᱡ ᱵᱟᱝ ᱪᱷᱤᱝ ᱪᱷᱟᱹᱛᱩᱨᱚᱜᱼᱟ, ᱩᱱ ᱫᱷᱟᱹᱵᱤᱡ ᱟᱯᱮ ᱫᱚ ᱤᱭᱩᱡᱽ ᱛᱮᱜᱮ ᱤᱫᱤ ᱯᱮ, ᱥᱮ ᱛᱤᱱ ᱫᱷᱟᱹᱵᱤᱡ ᱵᱟᱭ ᱠᱟᱹᱢᱤᱭᱟ, ᱩᱱ ᱫᱷᱟᱹᱵᱤᱡ ᱟᱞᱚᱯᱮ ᱛᱷᱤᱨᱚᱜᱼᱟ ᱠᱟᱹᱢᱤ, ᱟᱞᱚᱯᱮ ᱛᱷᱤᱨᱚᱜᱼᱟ ᱤᱭᱩᱡᱽ᱾ ᱪᱮᱫᱟᱜ ᱥᱮ ᱢᱤᱫᱴᱮᱡ ᱵᱟᱹᱲᱤᱡ ᱮᱱ ᱠᱷᱟᱡ ᱫᱚ ᱪᱮᱫᱟᱜ ᱮᱴᱟᱜ ᱫᱚᱯᱮ ᱰᱷᱤᱞᱟᱹᱣᱟ? ᱢᱤᱫᱴᱮᱡ ᱱᱚᱣᱟ ᱰᱤᱥᱯᱞᱮ ᱠᱷᱟᱡ ᱫᱚ ᱟᱨ ᱢᱤᱫᱴᱮᱡ ᱛᱷᱚᱨᱮ ᱠᱟᱹᱢᱤᱭᱮᱫᱟ, ᱠᱷᱟᱹᱞᱤ ᱴᱚᱪ ᱛᱷᱚᱨᱮᱢ ᱠᱟᱹᱢᱤ ᱫᱟᱲᱮᱭᱟᱜᱼᱟ, ᱥᱮ ᱠᱚᱞ ᱛᱷᱚᱨᱮᱢ ᱠᱚᱞ ᱫᱟᱲᱮᱭᱟᱜᱼᱟ᱾ ᱥᱤᱢ ᱠᱟᱨᱰ ᱦᱚᱸ ᱴᱷᱤᱠ ᱜᱮᱭᱟ, ᱥᱤᱢ ᱠᱟᱨᱰ ᱵᱷᱚᱨᱟᱣ ᱴᱷᱤᱠ ᱜᱮᱭᱟ, ᱢᱮᱢᱳᱨᱤ ᱵᱷᱚᱨᱟᱣ ᱴᱷᱤᱠ ᱜᱮᱭᱟ᱾ ᱛᱚᱵᱮ ᱟᱢ ᱫᱚ ᱪᱮᱫ ᱮᱢ ᱪᱤᱠᱟᱹᱭᱟ? ᱟᱢ ᱫᱚ ᱚᱱ ᱠᱟᱛᱮ ᱟᱢᱫᱟᱡᱽ ᱛᱮ ᱛᱷᱚᱲᱟᱢ ᱠᱚᱞ ᱫᱟᱲᱮᱭᱟᱜᱼᱟ, ᱱᱟᱢᱵᱟᱨ ᱚᱛᱟ ᱠᱟᱛᱮ, ᱮᱴᱟᱜ ᱦᱚᱲᱟᱜ ᱱᱟᱢᱵᱟᱨ ᱚᱛᱟ ᱠᱟᱛᱮ᱾ ᱢᱮᱱᱠᱷᱟᱱ ᱱᱮᱛᱟᱨ ᱢᱟ ᱴᱟᱪ ᱢᱳᱵᱟᱭᱤᱞ ᱦᱮᱡ ᱮᱱ ᱠᱟᱛᱮ ᱚᱠᱚᱭ ᱦᱚᱸ ᱱᱚᱝᱠᱟᱱ ᱢᱳᱵᱟᱭᱤᱞ ᱵᱟᱠᱚ ᱤᱭᱩᱡᱽ ᱮᱫᱟ᱾ ᱟᱨ ᱡᱩᱫᱤ ᱢᱮᱱᱟᱜ ᱛᱟᱯᱮ ᱠᱷᱟᱱ, ᱩᱱᱠᱩ ᱢᱳᱵᱟᱭᱤᱞ ᱫᱚ ᱟᱞᱚᱯᱮ ᱜᱤᱰᱤᱭᱟ, ᱚᱲᱟᱜ ᱨᱮ ᱫᱚᱦᱚ ᱛᱷᱤᱨ ᱦᱚᱸ ᱟᱞᱚᱯᱮ ᱫᱚᱦᱚ ᱛᱷᱤᱨᱟ᱾ ᱚᱱᱟ ᱠᱚ ᱢᱳᱵᱟᱭᱤᱞ ᱫᱚ ᱴᱚᱨᱪ ᱯᱮ ᱤᱭᱩᱡᱽ ᱫᱟᱲᱮᱭᱟᱜᱼᱟ᱾ ᱴᱚᱨᱪ ᱢᱮᱱᱟᱜᱼᱟ, ᱴᱚᱨᱪ ᱧᱮᱞ ᱯᱮ, ᱴᱚᱨᱪ ᱡᱚᱛᱚ ᱢᱳᱵᱟᱭᱤᱞ ᱨᱮᱜᱮ ᱛᱟᱦᱮᱱᱟ᱾ ᱴᱚᱨᱪ ᱯᱮ ᱤᱭᱩᱡᱽ ᱫᱟᱲᱮᱭᱟᱜᱼᱟ, ᱞᱟᱹᱜᱤᱫ ᱯᱮ ᱤᱭᱩᱡᱽ ᱫᱟᱲᱮᱭᱟᱜᱼᱟ, ᱟᱨᱦᱚᱸ ᱢᱤᱭᱩᱡᱤᱠ ᱯᱞᱮᱭᱟᱨ ᱞᱟᱹᱜᱤᱫ ᱯᱮ ᱤᱭᱩᱡᱽ ᱫᱟᱲᱮᱭᱟᱜᱼᱟ᱾ ᱟᱨ ᱞᱟᱥᱴ, ᱢᱮᱱᱠᱷᱟᱱ ᱞᱤᱥᱴ ᱫᱚ ᱵᱟᱝ, ᱫᱚᱦᱚ ᱠᱟᱜ ᱵᱚᱫᱚᱞ ᱪᱮᱫ ᱯᱮ ᱪᱤᱠᱟᱹᱭᱟ? ᱟᱯᱮ ᱨᱮᱱ ᱠᱟᱹᱴᱤᱡ ᱠᱟᱹᱴᱤᱡ ᱜᱤᱫᱽᱨᱟᱹ ᱯᱟᱥᱮᱡ ᱢᱮᱱᱟᱜ ᱠᱚᱣᱟ ᱚᱲᱟᱜ ᱨᱮ, ᱩᱱᱠᱩ ᱫᱚ ᱟᱹᱰᱤ ᱠᱟᱡᱟᱠ ᱢᱳᱵᱟᱭᱤᱞ ᱞᱟᱜᱟᱣ ᱠᱚᱣᱟ ᱥᱮ ᱢᱳᱵᱟᱭᱤᱞ ᱚᱛᱟᱭ ᱠᱚ ᱪᱮᱥᱴᱟᱭᱟ᱾ 2 ᱵᱚᱪᱷᱚᱨ, 1.5 ᱵᱚᱪᱷᱚᱨ ᱥᱮ 3 ᱵᱚᱪᱷᱚᱨ ᱨᱮᱱ ᱜᱤᱫᱽᱨᱟᱹ ᱠᱚ ᱢᱮᱱᱟᱜ ᱠᱚᱣᱟ, ᱚᱠᱚᱭ ᱫᱚ ᱟᱹᱰᱤ ᱠᱟᱡᱟᱠ ᱠᱚ ᱜᱟᱛᱮᱜᱼᱟ, ᱫᱷᱩᱲᱤ ᱠᱚᱨᱮ ᱥᱮ ᱪᱮᱫ ᱠᱚᱨᱮ ᱠᱚ ᱜᱟᱛᱮᱜᱼᱟ᱾ ᱩᱱ ᱥᱚᱢᱚᱭ ᱟᱠᱚᱨᱮᱱ ᱥᱚᱸᱜᱮ ᱛᱩᱞᱩᱡ ᱜᱟᱛᱮᱜ ᱥᱚᱢᱚᱭ ᱯᱟᱥᱮᱡ ᱠᱟᱴ ᱠᱚᱛᱮ ᱪᱮᱫ ᱠᱚᱛᱮ ᱠᱚ ᱜᱟᱞᱢᱟᱨᱟᱜᱼᱟ᱾ ᱜᱟᱛᱮᱜ ᱥᱚᱢᱚᱭ ᱯᱟᱥᱮᱡ ᱠᱟᱴ ᱴᱩᱠᱨᱟᱹ ᱪᱮᱫ ᱠᱚᱛᱮ ᱪᱚᱝ ᱠᱚ ᱜᱟᱞᱢᱟᱨᱟᱜᱼᱟ, ᱢᱳᱵᱟᱭᱤᱞ ᱢᱮᱱ ᱠᱟᱛᱮ᱾ ᱚᱱᱟ ᱫᱚ ᱩᱱ ᱥᱚᱢᱚᱭ ᱟᱯᱮ ᱪᱮᱫ ᱯᱮ ᱪᱤᱠᱟᱹᱭᱟ? ᱱᱚᱣᱟ ᱠᱚ ᱢᱳᱵᱟᱭᱤᱞ ᱚᱠᱟ ᱠᱚ ᱟᱯᱮ ᱚᱲᱟᱜ ᱨᱮ ᱢᱮᱱᱟᱜ, ᱩᱱᱠᱩ ᱯᱮ ᱮᱢ ᱫᱟᱲᱮᱭᱟᱠᱚᱣᱟ ᱱᱚᱣᱟ ᱠᱚ ᱢᱳᱵᱟᱭᱤᱞ ᱫᱚ᱾ ᱱᱚᱣᱟ ᱫᱚ ᱟᱹᱰᱤ ᱢᱚᱡᱽ ᱟᱭᱰᱤᱭᱟ ᱠᱟᱱᱟ, ᱡᱮ ᱩᱱᱠᱩ ᱯᱮ ᱮᱢᱟ ᱠᱚ ᱠᱷᱟᱱ ᱛᱷᱚᱲᱟ ᱟᱯᱮ ᱯᱮ ᱫᱚᱦᱚ ᱠᱟᱜ ᱵᱚᱫᱚᱞ ᱩᱱᱠᱩ ᱯᱮ ᱮᱢᱟ ᱠᱚ ᱠᱷᱟᱡ ᱫᱚ ᱟᱹᱰᱤ ᱢᱚᱡᱽ ᱜᱮᱭᱟ᱾ ᱪᱮᱫᱟᱜ ᱥᱮ ᱩᱱᱠᱩᱣᱟᱜ ᱢᱚᱱ ᱦᱚᱸ ᱥᱟᱱᱛᱤᱜᱼᱟ, ᱥᱮ ᱩᱱᱠᱩ ᱦᱚᱸ ᱟᱹᱰᱤ ᱨᱟᱹᱥᱠᱟᱹ ᱠᱚ ᱵᱩᱡᱷᱟᱹᱣᱟ, ᱦᱮᱸ, ᱡᱮ ᱢᱳᱵᱟᱭᱤᱞ ᱟᱞᱮ ᱦᱚᱸᱞᱮ ᱚᱛᱟ ᱯᱟᱲᱟᱜ ᱠᱟᱱᱟ ᱥᱮ ᱟᱞᱮ ᱦᱚᱸᱞᱮ ᱜᱟᱞᱢᱟᱨᱟᱜᱼᱟ ᱜᱟᱛᱮᱜ ᱥᱚᱢᱚᱭ᱾ ᱛᱚ ᱱᱚᱝᱠᱟᱛᱮ ᱟᱯᱮᱭᱟᱜ ᱱᱚᱣᱟ ᱢᱳᱵᱟᱭᱤᱞ ᱫᱚ ᱟᱞᱚᱯᱮ ᱫᱚᱦᱚ ᱛᱷᱤᱨᱟ᱾ ᱟᱯᱮ ᱨᱮᱱ ᱡᱟᱦᱟᱸᱭ ᱠᱟᱹᱴᱤᱡ ᱜᱤᱫᱽᱨᱟᱹ ᱢᱮᱱᱟᱜ ᱠᱚ ᱠᱷᱟᱡ, ᱩᱱᱠᱩ ᱮᱢ ᱫᱟᱲᱮᱭᱟᱯᱮᱭᱟ, ᱩᱱᱠᱩ ᱯᱮ ᱮᱢ ᱫᱟᱲᱮᱭᱟᱠᱚᱣᱟ᱾ ᱥᱮ ᱟᱢᱫᱟᱡᱽ ᱛᱮ ᱟᱯᱮ ᱢᱟ ᱚᱱᱟ ᱢᱳᱵᱟᱭᱤᱞ ᱟᱹᱰᱤ ᱵᱚᱪᱷᱚᱨ ᱯᱟᱥᱮᱡ ᱯᱮ ᱪᱟᱞᱟᱣ ᱠᱟᱫᱟ᱾ ᱱᱚᱣᱟ ᱠᱚ ᱢᱳᱵᱟᱭᱤᱞ ᱫᱚ ᱟᱹᱰᱤ ᱵᱚᱪᱷᱚᱨ ᱪᱟᱞᱟᱣ ᱠᱟᱛᱮᱫ ᱯᱟᱥᱮᱡ ᱠᱷᱟᱹᱞᱤ ᱰᱤᱥᱯᱞᱮ ᱨᱟᱹᱯᱩᱫ ᱮᱱᱟ ᱥᱮ ᱪᱮᱫ ᱪᱤᱠᱟᱹᱭᱮᱱᱟ, ᱢᱮᱱᱠᱷᱟᱱ ᱟᱯᱮ ᱯᱮ ᱟᱢᱫᱟᱡᱽ ᱪᱟᱵᱟᱣ ᱠᱟᱫᱟ ᱡᱮ ᱚᱛᱟ ᱞᱮᱠᱷᱟᱡ ᱚᱠᱟᱴᱟᱜ ᱚᱛᱟ ᱞᱮᱠᱷᱟᱡ, ᱚᱠᱟ ᱥᱮᱫ ᱤᱫᱤ ᱞᱮᱠᱷᱟᱡ ᱚᱠᱟᱴᱟᱜ ᱧᱟᱢᱚᱜᱼᱟ, ᱚᱱᱟ ᱡᱚᱛᱚ ᱯᱮ ᱵᱟᱰᱟᱭᱟ᱾ ᱫᱟᱵᱟᱣ ᱠᱮᱫᱟ ᱟᱨ ᱢᱤᱫ ᱫᱷᱚᱢᱮᱢ ᱫᱟᱵᱟᱣ ᱠᱮᱫᱟ, ᱛᱚᱵᱮ ᱥᱮᱨᱮᱧ ᱩᱰᱩᱠ ᱮᱱᱟ᱾ ᱦᱳᱭ, ᱛᱚᱵᱮ ᱚᱱᱠᱟᱛᱮ ᱟᱯᱮ ᱢᱮᱢᱳᱨᱤ ᱵᱷᱚᱨᱟᱣ ᱠᱟᱛᱮ ᱟᱯᱮ ᱨᱮᱱ ᱜᱤᱫᱽᱨᱟᱹ ᱯᱮ ᱮᱢ ᱫᱟᱲᱮᱭᱟᱠᱚᱣᱟ, ᱩᱱᱠᱩ ᱠᱚ ᱟᱸᱡᱚᱢ ᱞᱟᱹᱜᱤᱫ, ᱥᱮᱨᱮᱧ ᱠᱚ ᱟᱸᱡᱚᱢ ᱞᱟᱹᱜᱤᱫ ᱯᱮ ᱮᱢ ᱫᱟᱲᱮᱭᱟᱠᱚᱣᱟ᱾ ᱛᱚ ᱱᱤᱭᱟᱹ ᱜᱮ ᱛᱮᱦᱮᱧᱟᱜ ᱵᱷᱤᱰᱤᱭᱳ᱾ ᱧᱟᱯᱟᱢ ᱟᱵᱚᱱ ᱦᱤᱡᱩᱜ ᱠᱟᱱ ᱵᱷᱤᱰᱤᱭᱳ ᱨᱮ᱾ ᱟᱫᱚ ᱵᱷᱤᱰᱤᱭᱳ ᱯᱮ ᱠᱩᱥᱤᱭᱟᱫᱟᱜ ᱠᱷᱟᱱ ᱫᱚ ᱞᱟᱭᱤᱠ ᱛᱤᱧ ᱯᱮ, ᱥᱮᱭᱟᱨ ᱛᱤᱧ ᱯᱮ, ᱠᱚᱢᱮᱱᱴ ᱛᱤᱧ ᱯᱮ, ᱟᱨ ᱪᱮᱱᱮᱞ ᱯᱮ ᱱᱟᱣᱟ ᱜᱮ ᱠᱷᱟᱱ ᱥᱟᱵᱥᱠᱨᱟᱭᱤᱵ ᱛᱤᱧ ᱯᱮ᱾ ᱪᱮᱫᱟᱜ ᱪᱮ ᱤᱧ ᱫᱚ ᱱᱚᱝᱠᱟ ᱜᱮ ᱟᱯᱮ ᱞᱟᱹᱜᱤᱫ ᱴᱮᱠᱱᱤᱠᱮᱞ ᱵᱟᱵᱚᱛ ᱵᱷᱤᱰᱤᱭᱳ ᱵᱮᱱᱟᱣ ᱯᱮᱭᱟ ᱟᱯᱮ ᱞᱟᱹᱜᱤᱫ, ᱡᱟᱛᱮ ᱡᱮᱱᱚ ᱟᱯᱮ ᱦᱚᱸ ᱛᱷᱚᱲᱟ ᱜᱟᱱ ᱥᱤᱠᱷᱟᱹᱣᱱᱟ ᱯᱮ ᱧᱟᱢ᱾ ᱛᱚ ᱡᱚᱛᱚ ᱠᱚ ᱡᱚᱦᱟᱨ᱾